ᱥᱩᱭ ᱟᱨ ᱥᱩᱛᱟᱹᱢ ᱞᱮᱠᱟ᱾ ᱞᱩᱢᱟᱹᱝ ᱛᱤᱡᱩ ᱞᱮᱠᱟ ᱛᱚᱞᱚᱜ ᱢᱮᱥᱮ, ᱤᱧᱟᱹᱜ ᱫᱩᱞᱟᱹᱲ ᱨᱮᱱᱟᱜ ᱰᱟᱹᱨ ᱨᱮᱜᱮ᱾ ᱞᱩᱢᱟᱹᱝ ᱛᱤᱡᱩ ᱞᱮᱠᱟ ᱛᱚᱞᱚᱜ ᱢᱮᱥᱮ, ᱤᱧᱟᱹᱜ ᱫᱩᱞᱟᱹᱲ ᱨᱮᱱᱟᱜ ᱰᱟᱹᱨ ᱨᱮᱜᱮ᱾ ᱞᱩᱢᱟᱹᱝ ᱯᱟᱹᱛᱱᱤ ᱞᱮᱠᱟ ᱛᱚᱞ ᱠᱟᱹᱢᱟᱹᱧ, ᱟᱹᱰᱤ ᱫᱩᱞᱟᱹᱲ ᱛᱮ ᱜᱚ ᱫᱚᱦᱚ ᱢᱮᱭᱟ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ, ᱡᱟᱦᱟᱸ ᱫᱚ ᱪᱟᱢᱯᱟ ᱢᱩᱨᱢᱩ, ᱩᱱᱤ 2 ᱵᱚᱪᱷᱚᱨ ᱵᱟᱫ ᱟᱨᱦᱚᱸ ᱱᱚᱣᱟ ᱥᱳᱥᱟᱞ ᱢᱤᱰᱤᱭᱟ ᱨᱮ ᱨᱤᱴᱟᱨᱱ ᱮ ᱦᱮᱡ ᱮᱱᱟ᱾ ᱛᱚ ᱵᱚᱭᱦᱟ ᱠᱚ, ᱱᱩᱭ ᱚᱠᱟᱨᱮ ᱠᱚ ᱡᱟᱶᱟᱭ ᱠᱟᱫᱮᱭᱟ ᱥᱮ ᱡᱟᱶᱟᱭ ᱚᱲᱟᱜ ᱚᱠᱟᱨᱮ ᱠᱟᱱ ᱛᱟᱭᱟ, ᱟᱨ ᱱᱩᱭ ᱨᱮᱱ ᱪᱤᱞᱤ ᱜᱤᱫᱽᱨᱟᱹ ᱠᱟᱱᱟᱭ, ᱠᱚᱲᱟ ᱜᱤᱫᱽᱨᱟᱹ ᱥᱮ ᱠᱩᱲᱤ ᱜᱤᱫᱽᱨᱟᱹᱭ ᱦᱩᱭ ᱟᱠᱟᱱᱟ᱾ ᱛᱚ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱣ ᱛᱟᱵᱚᱱ᱾ ᱫᱮᱞᱟ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱦᱮᱸ, ᱤᱧ ᱨᱮᱱ ᱵᱤᱴᱤ ᱛᱚ, ᱟᱢ ᱫᱚ ᱤᱧ ᱨᱮᱱ ᱵᱤᱴᱤ, ᱥᱳᱱᱟ ᱵᱤᱴᱤ᱾ ᱫᱚᱦᱚ ᱠᱟᱜ ᱟᱢ, ᱱᱚᱰᱮ ᱫᱚᱦᱚ ᱠᱟᱜ ᱟᱢ, ᱫᱚᱦᱚ ᱠᱟᱜ ᱟᱢ, ᱫᱚᱦᱚ ᱠᱟᱜ ᱟᱢ, ᱫᱚᱦᱚ ᱠᱟᱜ ᱟᱢ, ᱫᱚᱦᱚ ᱠᱟᱜ ᱟᱢ᱾ ᱫᱩᱢᱫᱩᱢ ᱢᱮᱭᱟ ᱠᱚ, ᱫᱩᱢᱫᱩᱢ ᱢᱮᱭᱟ ᱠᱚ, ᱫᱟᱞ ᱢᱮᱭᱟ ᱠᱚ, ᱫᱟᱞ ᱢᱮᱭᱟ ᱠᱚ, ᱵᱟᱠᱚ ᱚᱞᱟ᱾ ᱟᱹᱜᱩ ᱢᱟᱹᱧ, ᱮᱴᱟᱜ ᱮᱴᱟᱜ ᱤᱧ ᱮᱢᱟ, ᱮᱴᱟᱜ ᱮᱴᱟᱜ᱾ ᱦᱮᱸ᱾ ᱟᱨ ᱱᱩᱭ ᱡᱟᱦᱟᱸᱭ ᱜᱤᱫᱽᱨᱟᱹ ᱮᱱᱛᱮ ᱦᱤᱡᱩᱜ ᱠᱟᱱᱟ ᱥᱮ, ᱩᱱᱤ ᱡᱟᱦᱟᱸᱭ ᱜᱤᱫᱽᱨᱟᱹᱭ ᱦᱮᱣ ᱠᱟᱫᱮᱭᱟ, ᱩᱱᱤ ᱵᱤᱴᱤ ᱠᱟᱱᱟᱭ᱾ ᱟᱫᱚ ᱩᱱᱤᱭᱟᱜ ᱜᱮ ᱛᱮᱦᱮᱧ ᱫᱚ ᱢᱩᱠᱷᱮ ᱵᱷᱟᱛ ᱠᱟᱱ ᱛᱟᱭᱟ, ᱢᱟᱱᱮ ᱟᱹᱭᱴᱷᱟᱹ ᱠᱟᱱ ᱛᱟᱭᱟ, ᱟᱡ ᱫᱟᱫᱟ ᱴᱷᱮᱱᱮ ᱦᱮᱣ ᱠᱟᱱᱟᱭ᱾ ᱟᱫᱚ ᱵᱟᱥ᱾ ᱟᱨ ᱵᱟᱨᱭᱟ ᱯᱨᱳᱜᱨᱟᱢ ᱠᱟᱱ ᱛᱟᱠᱚᱣᱟ, ᱢᱚᱛᱞᱚᱵ ᱱᱩᱭ ᱟᱡ ᱫᱤᱫᱤ ᱢᱮᱱᱟᱭ ᱢᱤᱫᱴᱮᱡ, ᱟᱫᱚ ᱩᱱᱤᱭᱟᱜ ᱦᱚᱸ ᱵᱟᱨᱛᱷᱰᱮ ᱠᱟᱱ ᱛᱟᱭᱟ, ᱟᱨ ᱜᱤᱫᱽᱨᱟᱹ, ᱟᱨ ᱟᱡ ᱵᱚᱭᱦᱟ ᱠᱩᱲᱤᱭᱟᱜ ᱦᱚᱸ ᱛᱮᱦᱮᱧ ᱫᱚ ᱟᱹᱭᱴᱷᱟᱹ ᱠᱟᱱ ᱛᱟᱭᱟ ᱢᱟᱱᱮ᱾ ᱟᱨ ᱱᱚᱜᱼᱚᱭ ᱤᱧ᱾ ᱟᱨ ᱱᱚᱜᱼᱚᱭ ᱤᱧ ᱪᱮᱫ ᱞᱮᱠᱟ ᱧᱮᱞᱚᱜ ᱠᱟᱱᱟ, ᱨᱮᱰᱤ ᱠᱟᱹᱱᱟᱹᱧ ᱪᱮᱫ ᱞᱮᱠᱟ ᱥᱟᱹᱲᱤ ᱵᱟᱸᱫᱮ ᱠᱟᱛᱮᱫ᱾ ᱟᱨ ᱤᱭᱟᱹ, ᱩᱱᱤ ᱢᱟᱹᱭᱤᱧ ᱥᱟᱵ ᱦᱚᱪᱚ ᱠᱟᱫᱮᱭᱟ ᱠᱤ ᱢᱳᱵᱟᱭᱤᱞ ᱥᱟᱵ ᱛᱟᱞᱟᱝ ᱢᱮ᱾ ᱟᱫᱚ ᱱᱩᱭ ᱢᱤᱫᱴᱮᱡ ᱤᱭᱟᱹ ᱦᱚᱲ, ᱟᱭᱳ ᱦᱚᱲ ᱞᱟᱹᱭ ᱫᱟ ᱠᱤ, "ᱤᱭᱟᱹ, ᱟᱯᱮ ᱫᱚ ᱵᱞᱚᱜ ᱯᱮ ᱵᱮᱱᱟᱣᱟ ᱥᱮ ᱪᱮᱫ?" ᱟᱫᱚᱧ ᱞᱟᱹᱭᱫᱟ, "ᱦᱮᱸ᱾" ᱟᱫᱚ ᱱᱚᱜᱼᱚᱭ ᱪᱮᱫ ᱞᱮᱠᱟ ᱦᱤᱞᱟᱹᱣ ᱦᱤᱞᱟᱹᱣ ᱛᱮ ᱵᱮᱱᱟᱣ ᱫᱟᱭ, ᱦᱟᱱᱛᱮ ᱱᱟᱛᱮ, ᱦᱟᱱᱛᱮ ᱱᱟᱛᱮᱜ ᱠᱟᱱ ᱛᱟᱭᱟ᱾ ᱪᱚᱞᱚ ᱛᱟᱦᱞᱮ ᱚᱲᱟᱜ ᱵᱚᱱ ᱵᱚᱞᱚᱜᱼᱟ᱾ ᱱᱚᱜᱼᱚᱭ ᱚᱲᱟᱜ ᱞᱮ ᱥᱮᱴᱮᱨ ᱮᱱᱟ᱾ ᱚᱲᱟᱜ ᱥᱮᱴᱮᱨ ᱵᱟᱲᱟ ᱠᱟᱛᱮ ᱫᱚ ᱪᱮᱫ ᱠᱚ ᱢᱮᱱᱟ, ᱡᱚᱛᱚ ᱦᱚᱲ ᱡᱚᱡᱚᱢ ᱠᱚ ᱫᱩᱲᱩᱵ ᱠᱟᱱ ᱛᱟᱦᱮᱱᱟ᱾ ᱟᱵᱟᱨ ᱪᱟᱞᱟᱣ ᱱᱟᱞᱮ, ᱫᱩᱲᱩᱵ ᱮᱱᱟᱞᱮ᱾ ᱟᱫᱚ ᱢᱤᱫᱴᱮᱡ ᱥᱮᱰ ᱱᱤᱭᱩᱡᱽ ᱠᱚ ᱮᱢᱟᱜ ᱞᱮᱭᱟ ᱠᱤ ᱵᱚᱞᱮ ᱩᱛᱩ ᱫᱚ ᱪᱟᱵᱟᱣ ᱟᱠᱟᱱᱟ, ᱟᱫᱚ ᱟᱯᱮ ᱫᱚ ᱫᱩᱲᱩᱵ ᱦᱟᱛᱟᱲᱚᱜ ᱯᱮ᱾ ᱟᱫᱚ ᱱᱚᱜᱼᱚᱭ ᱩᱱᱤ, ᱥᱚᱨᱤ, ᱵᱟᱹᱵᱩ ᱫᱚ ᱵᱟᱝ, ᱵᱤᱴᱤ ᱠᱟᱱᱟᱭ᱾ ᱟᱫᱚ ᱱᱩᱭ ᱜᱤᱯᱷᱴ ᱞᱮ ᱮᱢᱟᱭ ᱠᱟᱱᱟ᱾ ᱢᱟᱭ ᱦᱟᱛᱟᱣ ᱞᱮᱫᱟ ᱤᱭᱟᱹ ᱢᱤᱥᱴᱤ ᱟᱨ ᱛᱷᱟᱹᱨᱤ ᱟᱨ ᱢᱤᱫᱴᱮᱡ ᱵᱟᱹᱴᱤ, ᱠᱟᱹᱴᱤᱡ ᱠᱟᱹᱴᱤᱡ ᱛᱷᱟᱹᱨᱤ, ᱵᱟᱹᱴᱤ ᱜᱞᱟᱥ᱾ ᱟᱫᱚ ᱚᱱᱟᱭ ᱮᱢᱟᱭ ᱠᱟᱱᱟ᱾ ᱟᱨ ᱱᱩᱭ ᱪᱮᱫ ᱞᱮᱠᱟ ᱵᱤᱴᱤ, ᱤᱧ ᱨᱮᱱ ᱵᱤᱴᱤ ᱪᱮᱫ ᱞᱮᱠᱟᱭ ᱠᱚᱭᱚᱜ ᱟᱠᱟᱫᱮᱭᱟ᱾ ᱤᱧ ᱴᱷᱮᱡ ᱦᱮᱡ ᱠᱟᱱᱟ, ᱟᱡ ᱫᱟᱫᱤ ᱴᱷᱮᱡ ᱦᱮᱡ ᱠᱟᱱᱟ, ᱦᱟᱱᱛᱮ ᱱᱟᱛᱮ ᱠᱟᱫᱮ ᱠᱟᱱᱟ ᱠᱚ᱾ ᱢᱟᱱᱮ ᱵᱚᱛᱚᱨ ᱮᱱᱟᱭ ᱢᱤᱫ ᱜᱷᱟᱹᱲᱤ ᱫᱚ, ᱦᱮᱸ ᱥᱮ᱾ ᱚᱸᱰᱮ ᱯᱟᱝᱠᱷᱟ ᱨᱮ ᱵᱟᱹᱞᱩᱱ ᱠᱚ ᱞᱟᱜᱟᱣ ᱠᱟᱫᱟ᱾ ᱟᱫᱚ ᱡᱮᱭᱥᱮ ᱠᱤ ᱯᱟᱝᱠᱷᱟ ᱠᱚ ᱪᱟᱹᱞᱩ ᱠᱮᱫᱟ, ᱟᱫᱚ ᱴᱷᱟᱯ ᱴᱷᱩᱯ ᱯᱷᱟᱴᱟᱣ ᱮᱱᱟ᱾ ᱟᱫᱚ ᱚᱱᱟ ᱜᱮᱞᱮ ᱠᱚᱭᱚᱜ ᱵᱟᱲᱟᱭᱮᱫᱟ᱾ ᱵᱟᱥ, ᱟᱨ ᱱᱚᱜᱼᱚ ᱱᱚᱝᱠᱟ ᱜᱮ ᱴᱟᱭᱤᱢ ᱯᱟᱥ ᱪᱟᱹᱞᱩ ᱠᱟᱱᱟ᱾ ᱟᱹᱰᱤ ᱫᱮᱨᱤ ᱛᱮᱞᱮ ᱪᱟᱞᱟᱜ ᱠᱟᱱᱟ, ᱢᱟᱱᱮ ᱟᱞᱮ ᱪᱟᱞᱟᱣ ᱛᱮ ᱡᱟᱹᱱᱤᱡ 3ᱴᱟ ᱵᱟᱡᱟᱣ ᱞᱮᱭᱟ᱾ ᱟᱨ ᱚᱸᱰᱮ ᱥᱟᱢᱟᱝ ᱨᱮ ᱛᱟᱞᱮ ᱚᱲᱟᱜ, ᱢᱟᱱᱮ ᱯᱩᱨᱟᱹ ᱯᱟᱥ ᱜᱮᱭᱟ᱾ ᱟᱫᱚ ᱱᱚᱜᱼᱚᱭ ᱢᱤᱥᱴᱤ ᱠᱚᱠᱚ ᱮᱢᱟᱞᱮ ᱠᱟᱱᱟ, ᱪᱮᱫᱟᱜ ᱠᱤ ᱢᱮᱱ ᱫᱟᱠᱚ ᱩᱛᱩ ᱠᱚ ᱪᱟᱵᱟᱣ ᱠᱟᱱᱟ, ᱟᱫᱚ ᱟᱨᱦᱚᱸ ᱠᱚ ᱩᱛᱩ ᱠᱚ ᱪᱚᱸᱫᱟᱣ ᱠᱟᱫᱟ᱾ ᱟᱨ ᱞᱟᱥᱴ ᱵᱮᱪ ᱫᱚ ᱚᱱᱠᱟ ᱜᱮ, ᱟᱫᱚ ᱚᱱᱠᱟ ᱢᱤᱥᱴᱤ ᱠᱚ ᱡᱚᱢ ᱵᱟᱲᱟ ᱠᱟᱛᱮᱫ ᱠᱚ ᱵᱷᱩᱞᱟᱹᱣᱮᱫ ᱞᱮᱭᱟ ᱵᱚᱞᱮ᱾ ᱟᱨ ᱵᱤᱴᱤ ᱫᱚ ᱦᱮᱸᱫᱮ ᱢᱤᱥᱴᱤ ᱵᱷᱟᱜᱮ ᱠᱩᱥᱤᱭᱟᱜᱼᱟᱭ, ᱟᱫᱚ ᱚᱱᱟᱜᱮ ᱡᱚᱢ ᱮᱫᱟᱭ᱾ ᱟᱫᱚ ᱢᱮᱛᱟᱭ ᱠᱟᱱᱟ, "ᱪᱮᱫ ᱮᱢ ᱡᱚᱢ ᱮᱫᱟ?" ᱟᱫᱚᱭ ᱢᱮᱱᱫᱟ, "ᱱᱟᱢ ᱱᱟᱢ᱾" ᱟᱵᱟᱨ ᱴᱟᱭᱤᱢ ᱯᱟᱥ, ᱟᱵᱟᱨ ᱤᱧ ᱢᱳᱵᱟᱭᱤᱞ ᱤᱧ ᱩᱴᱷᱟᱹᱣ ᱠᱟᱛᱮ ᱟᱵᱟᱨ ᱵᱷᱤᱰᱤᱭᱳᱧ ᱦᱟᱛᱟᱣ ᱮᱫᱟ᱾ ᱫᱩᱲᱩᱵ ᱵᱟᱲᱟ ᱠᱟᱱᱟᱞᱮ ᱢᱤᱥᱴᱤ ᱠᱚ ᱡᱚᱢ ᱵᱟᱲᱟ ᱠᱟᱛᱮ᱾ फ्रॉक दिखाओ मामा, फ्रॉक दिखाओ, अपना फ्रॉक दिखाओ। ये देखो, ऐसे पकड़ के फ्रॉक दिखाओ। मामा, अपना फ्रॉक दिखाओ, फ्रॉक दिखाओ। देखिए, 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 फ्रॉक दिखाओ। দিদিদেরকে দেখছে, খেপির মতন করছে সব। ᱯᱷᱟᱭᱱᱟᱞᱤ, ᱫᱟᱠᱟ ᱡᱚᱢ ᱠᱚ ᱦᱚᱦᱚᱣᱟᱫ ᱞᱮᱭᱟ, ᱟᱨ ᱩᱛᱩ ᱠᱚ ᱤᱥᱤᱱ ᱮᱱᱟ ᱯᱟᱞᱮᱱ, ᱟᱫᱚᱞᱮ ᱪᱟᱞᱟᱜ ᱠᱟᱱᱟ᱾ ᱟᱨ ᱱᱚᱜᱼᱚᱭ ᱱᱚᱰᱮ ᱧᱮᱞ ᱯᱮ ᱢᱤᱫᱴᱮᱡ ᱡᱤᱱᱤᱥ, ᱦᱮᱸ, ᱱᱮᱛᱟᱨ ᱫᱤᱱ ᱢᱟᱱᱮ